ᱟᱥᱮᱠᱟ ᱳᱭᱮᱥᱴ ᱵᱮᱝᱜᱚᱞ ᱨᱮᱭᱟᱜ ᱢᱩᱨᱥᱤᱫᱟᱵᱟᱫ ᱰᱤᱥᱴᱨᱤᱠᱴ ᱨᱤᱱᱤᱡ ᱥᱩᱛᱨᱮᱛ ᱜᱚᱢᱠᱮ ᱢᱟᱹᱱ ᱢᱤᱥᱛᱨᱤ ᱴᱩᱰᱩ ᱜᱚᱢᱠᱮ ᱵᱚᱱ ᱧᱟᱢ ᱟᱠᱟᱫᱮᱭᱟ᱾ ᱩᱱᱤᱜᱮ ᱢᱤᱫ ᱵᱟᱨ ᱠᱟᱛᱷᱟ ᱵᱚᱱ ᱟᱸᱡᱚᱢᱟ, ᱡᱟᱦᱟᱸ ᱫᱚ ᱮᱥᱯᱤ ᱠᱚᱞᱮᱡᱽ ᱫᱩᱢᱠᱟᱹ ᱨᱮᱭᱟᱜ ᱡᱟᱦᱟᱸ ᱚᱞᱪᱤᱠᱤ ᱵᱤᱨᱳᱫᱷᱤ ᱤᱫᱤ ᱠᱟᱛᱮ ᱡᱟᱦᱟᱸ ᱠᱚ ᱞᱟᱹᱲᱦᱟᱹᱭᱮᱫ ᱫᱚ, ᱟᱱᱫᱳᱞᱚᱱ ᱫᱟᱠᱚ, ᱚᱱᱟ ᱤᱫᱤ ᱠᱟᱛᱮ ᱩᱱᱤᱭᱟᱜ ᱢᱚᱪᱟ ᱠᱷᱚᱱ ᱜᱮ ᱠᱷᱟᱴᱚ ᱢᱟᱪᱷᱟ ᱛᱮᱵᱚᱱ ᱟᱸᱡᱚᱢᱟ᱾ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱟᱪᱪᱷᱟ ᱜᱚᱢᱠᱮ, ᱟᱢᱟᱜ ᱩᱯᱨᱩᱢ ᱠᱟᱹᱡ ᱞᱟᱹᱭ ᱛᱟᱢ᱾ ᱟᱪᱪᱷᱟ, ᱤᱧᱟᱹᱜ ᱧᱩᱛᱩᱢ ᱫᱚ ᱢᱤᱥᱛᱨᱤ ᱴᱩᱰᱩ᱾ ᱤᱧ ᱫᱚ ᱟᱥᱮᱠᱟ ᱳᱭᱮᱥᱴ ᱵᱮᱝᱜᱚᱞ ᱢᱩᱨᱥᱤᱫᱟᱵᱟᱫ ᱡᱤᱞᱟᱹ ᱪᱟᱸᱜᱟ ᱨᱮᱱ ᱥᱩᱛᱨᱮᱛ᱾ ᱟᱪᱪᱷᱟ ᱜᱚᱢᱠᱮ, ᱱᱚᱜᱼᱚᱭ ᱮᱥᱯᱤ ᱠᱚᱞᱮᱡᱽ ᱫᱩᱢᱠᱟᱹ ᱨᱮᱭᱟᱜ ᱤᱫᱤ ᱠᱟᱛᱮ ᱡᱟᱦᱟᱸ ᱚᱞᱪᱤᱠᱤ ᱠᱚ ᱵᱤᱨᱳᱫᱷᱤᱛᱟᱭᱮᱫ ᱫᱚ, ᱚᱱᱟ ᱤᱫᱤ ᱠᱟᱛᱮ ᱟᱢ ᱠᱷᱟᱴᱚ ᱢᱟᱪᱷᱟᱛᱮ᱾ ᱦᱳᱭ, ᱟᱫᱚ ᱟᱵᱚ ᱱᱚᱜᱼᱚᱭ ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱟᱵᱚ ᱯᱚᱥᱪᱤᱢ ᱵᱟᱝᱞᱟ ᱨᱮ ᱱᱩᱱᱟᱹᱜ ᱞᱟᱲᱟᱣᱱᱟ ᱠᱟᱛᱮᱡ, ᱟᱫᱚ ᱟᱵᱚᱣᱟᱜ ᱯᱟᱹᱨᱥᱤ ᱥᱚᱝᱵᱤᱫᱷᱟᱱ ᱨᱮ 22ᱥᱮ ᱰᱤᱥᱮᱢᱵᱚᱨ 2003 ᱥᱟᱞ ᱨᱮᱵᱚᱱ ᱥᱮᱞᱮᱫ ᱦᱚᱪᱚ ᱠᱮᱫᱟ᱾ ᱤᱱᱟᱹ ᱛᱟᱭᱚᱢ ᱛᱮ 2008 ᱠᱷᱚᱱ ᱟᱵᱚ ᱯᱚᱥᱪᱤᱢ ᱵᱟᱝᱞᱟ ᱨᱮᱫᱚ ᱯᱨᱟᱭᱢᱟᱨᱤ ᱠᱷᱚᱱ ᱚᱞᱚᱜ ᱯᱟᱲᱦᱟᱜ ᱮᱛᱚᱦᱚᱵ ᱟᱠᱟᱱᱟ᱾ ᱟᱨ ᱯᱨᱟᱭᱢᱟᱨᱤ ᱠᱷᱚᱱ ᱚᱞᱚᱜ ᱯᱟᱲᱦᱟᱜ ᱮᱛᱚᱦᱚᱵ ᱟᱠᱟᱱ ᱠᱷᱟᱱ ᱱᱤᱛᱚᱜ ᱫᱚ ᱰᱤᱜᱽᱨᱤ ᱠᱳᱨᱥ ᱨᱮ, ᱤᱭᱩᱡᱤ ᱢᱮᱱᱫᱚ, ᱜᱤᱫᱽᱨᱟᱹ ᱠᱚ ᱚᱞᱚᱜ ᱯᱟᱲᱦᱟᱜ ᱠᱟᱱᱟ, ᱟᱹᱰᱤ ᱱᱟᱭᱛᱮ ᱱᱟᱯᱟᱭ ᱛᱮᱠᱚ ᱚᱞᱚᱜ ᱯᱟᱲᱦᱟᱜ ᱠᱟᱱᱟ᱾ ᱦᱮᱸ, ᱟᱫᱚ ᱥᱚᱨᱠᱟᱨᱟᱜ ᱠᱤᱪᱷᱩ ᱜᱟᱹᱯᱷᱤᱞᱚᱛᱤ ᱠᱷᱟᱹᱛᱤᱨᱟᱜ ᱛᱮ ᱦᱩᱭ ᱠᱷᱟᱱ ᱠᱤᱪᱷᱩ ᱯᱚᱨᱤᱠᱟᱴᱷᱟᱢᱳᱜᱚᱛᱚ ᱮᱴᱠᱮᱴᱚᱬᱮ ᱫᱚ ᱢᱮᱱᱟᱜ ᱜᱮᱭᱟ, ᱡᱚᱛᱚ ᱡᱟᱭᱜᱟ ᱨᱮᱜᱮ ᱛᱟᱦᱮᱱ ᱜᱮᱭᱟ, ᱱᱤᱭᱟᱹ ᱦᱟᱹᱨᱤᱡ ᱫᱚ ᱴᱷᱤᱠ ᱜᱮᱭᱟ᱾ ᱢᱮᱱᱠᱷᱟᱱ ᱱᱤᱛᱚᱜ ᱱᱚᱣᱟ ᱧᱮᱞᱛᱮ ᱮᱴᱟᱜ ᱮᱴᱟᱜ ᱥᱴᱮᱴ ᱠᱚᱦᱚᱸ ᱢᱤᱰᱤᱭᱟᱢ ᱞᱮᱠᱟᱛᱮ ᱮᱛᱚᱦᱚᱵ ᱨᱮᱭᱟᱜ ᱠᱚ ᱠᱩᱨᱩᱢᱩᱴᱩᱭᱮᱫᱟ᱾ ᱟᱫᱚ ᱚᱱᱟ ᱮᱛᱚᱦᱚᱵ ᱞᱮᱠᱟ ᱠᱟᱛᱮ ᱜᱮ ᱡᱷᱟᱲᱠᱷᱚᱸᱰ ᱯᱚᱱᱚᱛ ᱨᱮᱭᱟᱜ ᱡᱟᱦᱟᱸ ᱡᱷᱟᱲᱠᱷᱚᱸᱰ ᱯᱚᱱᱚᱛ ᱨᱮᱱ ᱡᱟᱦᱟᱸ ᱥᱚᱨᱠᱟᱨ, ᱟᱫᱚ ᱩᱱᱤ ᱦᱚᱸ ᱚᱞᱚᱜ ᱯᱟᱲᱦᱟᱜ ᱞᱟᱹᱜᱤᱫ ᱛᱮ ᱥᱟᱱᱛᱟᱞᱤ ᱯᱟᱹᱨᱥᱤ ᱛᱮ ᱢᱤᱫᱴᱮᱡ ᱚᱰᱟᱨᱮ ᱮᱦᱚᱵ ᱤᱭᱟᱹᱣ ᱠᱟᱫᱟ, ᱡᱟᱹᱨᱤᱣ ᱠᱟᱫᱟ᱾ ᱚᱱᱟ ᱫᱚ ᱦᱩᱭᱩᱜ ᱠᱟᱱᱟ ᱚᱞᱪᱤᱠᱤ ᱟᱠᱷᱚᱨ ᱛᱮ ᱥᱟᱱᱛᱟᱞᱤ ᱯᱟᱹᱨᱥᱤ ᱛᱮ ᱟᱵᱚ ᱦᱚᱸ ᱡᱷᱟᱲᱠᱷᱚᱸᱰ ᱯᱚᱱᱚᱛ ᱨᱮ ᱚᱞᱚᱜ ᱯᱟᱲᱦᱟᱜ ᱫᱚ ᱮᱛᱚᱦᱚᱵᱚᱜᱼᱟ ᱢᱮᱱᱛᱮ᱾ ᱟᱫᱚ ᱱᱚᱣᱟ ᱚᱞᱚᱜ ᱯᱟᱲᱦᱟᱜ ᱤᱫᱤ ᱠᱟᱛᱮ, ᱥᱟᱱᱛᱟᱞᱤ ᱯᱟᱹᱨᱥᱤ ᱛᱮ ᱪᱤᱠᱤ ᱤᱫᱤ ᱠᱟᱛᱮ ᱥᱟᱱᱛᱟᱞ ᱯᱟᱨᱜᱟᱱᱟ ᱨᱮᱱ ᱥᱴᱩᱰᱮᱱᱴ ᱠᱚ ᱡᱟᱦᱟᱸᱭ ᱠᱚ ᱵᱤᱨᱳᱫᱷ ᱮᱫᱟ, ᱱᱚᱣᱟ ᱵᱤᱨᱳᱫᱷ ᱫᱚ ᱮᱠᱟᱞ ᱛᱮᱜᱮ ᱚᱡᱳᱠᱛᱤᱠ ᱜᱮᱭᱟ, ᱱᱚᱣᱟ ᱫᱚ ᱵᱟᱝ ᱴᱷᱤᱠᱚᱜ ᱠᱟᱱᱟ᱾ ᱱᱚᱣᱟ ᱫᱚ ᱛᱟᱢᱟᱢ ᱵᱷᱟᱨᱚᱛ ᱫᱤᱥᱚᱢ ᱨᱮᱱ ᱥᱮ ᱜᱚᱴᱟ ᱫᱷᱩᱲᱤ ᱫᱷᱟᱹᱨᱛᱤ ᱨᱮᱱ ᱥᱟᱱᱛᱟᱞ ᱡᱟᱹᱛᱤ ᱵᱤᱨᱩᱫᱽ ᱨᱮ ᱢᱤᱫᱴᱮᱱ ᱠᱟᱹᱢᱤ ᱠᱚ ᱠᱟᱹᱢᱤ ᱠᱟᱱᱟ, ᱱᱚᱣᱟ ᱩᱱᱠᱩ ᱵᱟᱠᱚ ᱦᱩᱫᱤᱥ ᱫᱟᱲᱮᱭᱟᱜ ᱠᱟᱱᱟ᱾ ᱪᱮᱫᱟᱜ ᱥᱮ ᱵᱟᱝ, ᱱᱩᱠᱩ ᱤᱧ ᱡᱮᱴᱩᱠᱩᱧ ᱵᱩᱡᱷᱟᱹᱣ ᱫᱟᱲᱮᱭᱟᱜ ᱠᱟᱱᱟ ᱥᱮ ᱟᱭᱢᱟ ᱦᱚᱲ ᱜᱮ ᱡᱟᱦᱟᱸ ᱵᱚᱱ ᱵᱩᱡᱷᱟᱹᱣ ᱫᱟᱲᱮᱭᱟᱜ ᱠᱟᱱᱟ, ᱱᱚᱣᱟ ᱚᱞᱪᱤᱠᱤ ᱟᱠᱷᱚᱨ ᱨᱮᱭᱟᱜ ᱥᱤᱵᱤᱞ ᱥᱚᱲᱚᱢ ᱥᱮ ᱜᱟᱵᱤ ᱛᱮᱫ ᱫᱚ ᱛᱤᱱᱟᱹᱜ ᱜᱟᱱ ᱠᱮᱴᱮᱡ ᱪᱤᱢᱟᱹᱲᱟ ᱢᱮᱱᱛᱮ᱾ ᱟᱫᱚ ᱱᱚᱜᱼᱚ ᱱᱚᱣᱟ ᱵᱷᱤᱛᱨᱤ ᱨᱮ ᱵᱟᱝ ᱵᱚᱞᱚ ᱠᱟᱛᱮ ᱜᱮ ᱩᱱᱠᱩ ᱠᱚ ᱯᱤᱮᱭᱤᱪᱰᱤ ᱫᱟ, ᱩᱢᱩᱠ ᱫᱟᱠᱚ ᱛᱩᱢᱩᱠ ᱫᱟᱠᱚ, ᱱᱚᱣᱟ ᱠᱚ ᱞᱟᱹᱭᱟᱹᱜ ᱠᱟᱱᱟ, ᱢᱮᱱᱠᱷᱟᱱ ᱥᱟᱱᱛᱟᱞᱤ ᱯᱟᱹᱨᱥᱤ ᱨᱮ ᱚᱞᱪᱤᱠᱤ ᱟᱠᱷᱚᱨ ᱨᱮᱭᱟᱜ ᱞᱮᱠ ᱛᱮᱫ, ᱞᱟᱹᱠᱛᱤ ᱛᱮᱫ ᱛᱤᱱᱟᱹᱜ ᱜᱟᱱ ᱵᱩᱜᱤ ᱵᱟᱹᱲᱤᱡ ᱥᱤᱵᱤᱞ ᱥᱚᱲᱚᱢ ᱛᱤᱱᱟᱹᱜ ᱜᱟᱱ ᱠᱟᱱᱟ, ᱱᱚᱣᱟ ᱵᱟᱝ ᱵᱩᱡᱽ ᱠᱟᱛᱮ ᱜᱮ ᱩᱱᱠᱩ ᱫᱚᱠᱚ ᱵᱤᱨᱩᱫᱷ ᱮᱫᱟ᱾ ᱟᱫᱚ ᱚᱱᱟ ᱤᱭᱟᱹᱛᱮ ᱱᱚᱣᱟ ᱵᱤᱨᱩᱫᱷ ᱨᱮᱫᱚ ᱟᱵᱚ ᱦᱚᱸ ᱱᱚᱛᱮ ᱠᱷᱚᱱ, ᱟᱞᱮ ᱦᱚᱸ ᱢᱩᱨᱥᱤᱫᱟᱵᱟᱫᱽ ᱠᱷᱚᱱ ᱦᱚᱸᱞᱮ ᱩᱭᱦᱟᱹᱨ ᱵᱷᱟᱵᱽᱱᱟᱭᱮᱫᱟ, ᱱᱚᱣᱟ ᱦᱚᱸ ᱞᱟᱹᱭ ᱨᱩᱣᱟᱹᱲ ᱡᱟᱹᱨᱩᱲᱚᱜ ᱠᱟᱱᱟ ᱥᱮ ᱵᱤᱨᱩᱫᱷ ᱡᱟᱹᱨᱩᱲᱚᱜ ᱠᱟᱱᱟ᱾ ᱟᱫᱚ ᱚᱱᱟ ᱱᱟᱦᱟᱜ ᱟᱞᱮ ᱛᱮᱦᱮᱧ ᱜᱟᱯᱟ ᱨᱮᱜᱮ ᱜᱟᱞᱢᱟᱨᱟᱣ ᱠᱟᱛᱮ ᱚᱱᱟ ᱫᱚᱞᱮ ᱢᱤᱫᱴᱮᱡ ᱞᱮ ᱵᱤᱨᱩᱫᱷ ᱨᱮᱭᱟᱜ ᱠᱟᱹᱢᱤ ᱦᱚᱸᱞᱮ ᱥᱟᱵ ᱥᱟᱯᱲᱟᱣᱟ᱾ ᱟᱨ ᱩᱱᱠᱩ ᱴᱷᱮᱱ ᱱᱤᱭᱟᱹ ᱜᱮ ᱤᱧ ᱞᱟᱹᱭ ᱞᱟᱹᱜᱤᱫᱚᱜ ᱠᱟᱱᱟ ᱡᱮ ᱡᱟᱦᱟᱸ ᱛᱤᱱᱟᱹᱜ ᱩᱰᱟᱹᱝ ᱠᱚ ᱛᱮᱦᱮᱧ ᱠᱚ ᱵᱤᱨᱩᱫᱷ ᱠᱮᱫ, ᱟᱫᱚ ᱱᱚᱣᱟ ᱵᱟᱝ ᱵᱤᱨᱩᱫᱷ ᱠᱟᱛᱮ ᱛᱮᱦᱮᱧ ᱫᱚ ᱱᱚᱣᱟ ᱩᱱᱠᱩ ᱟᱨᱦᱚᱸ ᱡᱟᱦᱟᱸᱭ ᱠᱚᱠᱚ ᱞᱟᱹᱭᱮᱫ ᱠᱟᱱᱟ ᱥᱟᱱᱛᱟᱞᱤ ᱪᱮᱛᱟᱱ ᱨᱮᱜᱮ ᱠᱷᱚᱸᱫᱽᱨᱚᱸᱫᱽ ᱥᱮ ᱜᱚᱵᱮᱥᱚᱱᱟᱭ ᱫᱟᱠᱚ, ᱪᱤᱠᱤ ᱤᱫᱤ ᱠᱟᱛᱮ ᱦᱚᱸ ᱜᱚᱵᱮᱥᱚᱱᱟ ᱠᱟᱛᱮ ᱟᱨ ᱵᱟᱝ ᱠᱟᱛᱮ ᱱᱚᱣᱟ ᱫᱚ ᱵᱤᱨᱩᱫᱷ ᱡᱟᱭᱜᱟ ᱨᱮ ᱵᱟᱝ ᱛᱟᱦᱮᱸ ᱠᱟᱛᱮ ᱱᱚᱣᱟ ᱞᱮᱠᱟ ᱛᱮᱜᱮ ᱟᱯᱱᱟᱨᱟᱠᱚ ᱟᱨ ᱪᱤᱠᱟᱛᱮ ᱱᱚᱣᱟ ᱯᱟᱹᱨᱥᱤ ᱪᱮᱛᱟᱱ ᱛᱮ, ᱱᱚᱣᱟ ᱪᱤᱠᱤ ᱪᱮᱛᱟᱱ ᱛᱮ ᱦᱚᱲ ᱠᱚ ᱞᱟᱦᱟ ᱪᱟᱞᱟᱣ ᱫᱟᱲᱮᱭᱟᱜᱼᱟ ᱚᱞᱚᱜ ᱯᱟᱲᱦᱟᱜ ᱛᱟᱞᱟᱛᱮ, ᱱᱚᱣᱟ ᱥᱮᱫ ᱠᱚ ᱞᱟᱦᱟ ᱦᱚᱪᱚᱣᱟᱜ ᱜᱮ᱾ ᱱᱮᱜᱼᱮ ᱱᱤᱭᱟᱹ ᱱᱟᱦᱟᱜ ᱤᱧ ᱩᱱᱠᱩ ᱴᱷᱮᱱ ᱥᱟᱸᱫᱮᱥ ᱦᱚᱸᱧ ᱫᱚᱦᱚ ᱞᱟᱹᱜᱤᱫᱚᱜ ᱠᱟᱱᱟ᱾ ᱜᱚᱢᱠᱮ, ᱩᱱᱠᱩ ᱠᱚ ᱞᱟᱹᱭᱫᱟ ᱱᱚᱣᱟ ᱥᱟᱱᱛᱟᱲ ᱫᱚ ᱵᱟᱝ ᱠᱟᱱᱟ, ᱥᱟᱱᱛᱟᱞ᱾ ᱩᱱᱠᱩ ᱠᱚ ᱞᱟᱹᱭᱫᱟ ᱥᱟᱱᱛᱟᱞ, ᱠᱤᱱᱛᱩ ᱥᱟᱱᱛᱟᱲ ᱫᱚ ᱵᱟᱝ ᱠᱟᱱᱟ ᱵᱚᱱ᱾ ᱚᱱᱟ ᱤᱫᱤ ᱠᱟᱛᱮ ᱟᱢ ᱪᱮᱫ? ᱟᱪᱪᱷᱟ, ᱦᱳᱭ᱾ ᱟᱫᱚ ᱱᱟᱦᱟᱜ ᱱᱚᱜᱼᱚ ᱱᱚᱣᱟ ᱤᱫᱤ ᱠᱟᱛᱮ ᱦᱚᱸ ᱱᱩᱠᱩᱣᱟᱜ ᱟᱫᱚ PhD ᱥᱮ ᱢᱟᱥᱴᱟᱨ ᱰᱤᱜᱽᱨᱤ ᱠᱚ ᱞᱟᱹᱭᱮᱫ ᱠᱟᱱᱟ᱾ ᱟᱫᱚ ᱱᱚᱣᱟ ᱴᱚᱴᱷᱟ ᱵᱷᱤᱱᱟᱹ ᱨᱮ, ᱴᱚᱴᱷᱟ ᱴᱚᱴᱷᱟ ᱠᱮ ᱠᱤᱪᱷᱩ ᱢᱤᱫᱴᱮᱱ ᱵᱟᱨᱭᱟ ᱟᱹᱲᱟᱹ ᱫᱚ ᱦᱟᱱᱛᱮ ᱱᱟᱛᱮᱜ ᱜᱮᱭᱟ, ᱱᱚᱣᱟ ᱫᱚ ᱢᱟᱱᱟᱣ ᱵᱟᱛᱟᱣ ᱜᱮ ᱦᱩᱭᱩᱜᱼᱟ᱾ ᱪᱮᱫ ᱞᱮᱠᱟ? ᱡᱮ ᱦᱚᱭᱛᱳ ᱱᱚᱛᱮ ᱯᱚᱪᱷᱤᱢ ᱵᱟᱝᱞᱟ ᱨᱮᱫᱚ ᱚᱠᱟ ᱚᱠᱟ ᱡᱮᱞᱟ ᱠᱚᱨᱮ ᱪᱚ ᱥᱟᱱᱛᱟᱲ ᱞᱟᱹᱭᱟᱹᱜᱚᱜ ᱠᱟᱱᱟ, ᱟᱨᱦᱚᱸ ᱚᱠᱟ ᱚᱠᱟ ᱡᱮᱞᱟ ᱠᱚᱨᱮ ᱫᱚ ᱦᱚᱭᱛᱳ ᱥᱟᱶᱛᱟᱞ ᱞᱟᱹᱭᱟᱹᱜᱚᱜ ᱠᱟᱱᱟ᱾ ᱛᱤᱦᱤᱧ ᱫᱚ ᱵᱤᱦᱟᱨ ᱥᱮ ᱡᱷᱟᱲᱠᱷᱚᱸᱰ ᱵᱚᱱ ᱪᱟᱞᱟᱣ ᱞᱮᱱᱠᱷᱟᱱ ᱥᱟᱱᱛᱷᱟᱞ ᱦᱚᱸ ᱞᱟᱹᱭᱟᱹᱜᱚᱜ ᱠᱟᱱᱟ᱾ ᱱᱚᱜᱼᱚᱭ ᱡᱮ ᱴᱚᱴᱷᱟ ᱵᱷᱤᱱᱟᱹ ᱛᱮ, ᱱᱚᱣᱟ ᱫᱚ ᱮᱴᱠᱮᱴᱚᱬᱮ ᱨᱮᱭᱟᱜ ᱫᱚ ᱪᱮᱫ ᱦᱚᱸ ᱵᱟᱝ ᱠᱟᱱᱟ᱾ ᱟᱫᱚ ᱱᱚᱜᱼᱚ ᱱᱚᱣᱟ ᱥᱟᱢᱟᱱᱱᱚ ᱡᱤᱱᱤᱥ, ᱱᱚᱣᱟ ᱫᱚ ᱮᱴᱠᱮᱴᱚᱬᱮ ᱨᱮ ᱟᱹᱜᱩ ᱠᱟᱛᱮ ᱛᱟᱢᱟᱢ ᱡᱟᱹᱛᱤᱭᱟᱜ ᱱᱚᱣᱟ ᱞᱟᱦᱟᱜ ᱰᱟᱦᱟᱨ ᱨᱮᱭᱟᱜ ᱢᱤᱫᱴᱮᱱ ᱡᱟᱸᱜᱮ ᱥᱤᱨᱡᱟᱹᱣ ᱫᱚ ᱟᱹᱰᱤ ᱢᱟᱨᱟᱝ ᱠᱟᱹᱭ ᱠᱟᱱᱟ᱾ ᱱᱚᱣᱟ ᱫᱚ ᱴᱷᱤᱠᱟᱜ ᱫᱚ ᱵᱟᱝ ᱠᱟᱱᱟ᱾ ᱱᱚᱣᱟ ᱫᱚ ᱡᱟᱦᱟᱱ ᱮᱴᱠᱮᱴᱚᱬᱮ ᱫᱚ ᱵᱟᱝ ᱠᱟᱱᱟ, ᱴᱚᱴᱷᱟ ᱵᱷᱤᱱᱟᱹ ᱠᱟᱱᱟ᱾ ᱟᱫᱚ ᱚᱱᱟ ᱤᱭᱟᱹᱛᱮ ᱥᱴᱮᱱᱰᱟᱨᱰ ᱞᱮᱝᱜᱩᱭᱮᱡᱽ ᱡᱟᱦᱟᱸ ᱢᱤᱫᱴᱮᱱ ᱵᱮᱯᱟᱨ, ᱚᱱᱟ ᱥᱴᱮᱱᱰᱟᱨᱰ ᱞᱮᱝᱜᱩᱭᱮᱡᱽ ᱩᱱᱠᱩ ᱟᱠᱚ ᱜᱮ ᱵᱩᱡᱷᱟᱹᱣ ᱦᱩᱭᱩᱜ ᱛᱟᱠᱚᱣᱟ᱾ ᱟᱠᱚ ᱠᱷᱚᱸᱫᱽᱨᱚᱸᱫᱤᱭᱟᱹ ᱠᱚ ᱞᱟᱹᱭᱮᱫ ᱠᱟᱱᱟ, ᱜᱚᱵᱮᱥᱚᱠ ᱠᱚ ᱞᱟᱹᱭᱮᱫ ᱠᱟᱱᱟ᱾ ᱦᱮᱸ, ᱛᱚ ᱱᱚᱣᱟ ᱤᱫᱤ ᱠᱟᱛᱮ ᱫᱚ ᱥᱚᱢᱚᱥᱥᱟ ᱫᱚ ᱪᱮᱫ ᱦᱚᱸ ᱵᱟᱹᱱᱩᱜᱼᱟ᱾ ᱟᱪᱪᱷᱟ ᱜᱚᱢᱠᱮ, ᱟᱨ ᱢᱤᱫᱴᱮᱱ ᱠᱩᱠᱞᱤ, ᱡᱮ ᱚᱞᱪᱤᱠᱤ ᱨᱮᱭᱟᱜ 100 ᱥᱮᱨᱢᱟ, 2025 ᱠᱷᱟᱱ ᱜᱮ ᱚᱞᱪᱤᱠᱤ ᱨᱮᱭᱟᱜ 100 ᱥᱮᱨᱢᱟ ᱦᱤᱡᱩᱜ ᱠᱟᱱᱟ᱾ ᱚᱱᱟ ᱞᱟᱦᱟ ᱨᱮ ᱱᱚᱜᱼᱚᱭ ᱡᱮ ᱚᱞᱪᱤᱠᱤ ᱨᱮᱭᱟᱜ ᱜᱮ ᱢᱟᱱᱮ ᱵᱤᱨᱳᱫᱷ ᱟᱱᱫᱳᱞᱚᱱ ᱦᱩᱭᱩᱜ ᱠᱟᱱᱟ, ᱱᱚᱣᱟ ᱤᱫᱤ ᱠᱟᱛᱮ ᱟᱢ ᱪᱮᱫ ᱮᱢ ᱞᱟᱹᱭᱟ? ᱟᱫᱚ ᱱᱚᱣᱟ ᱤᱫᱤ ᱠᱟᱛᱮ ᱵᱤᱨᱳᱫᱷ ᱨᱮᱭᱟᱜ ᱫᱚ, ᱱᱚᱣᱟ ᱯᱤᱪᱷᱚᱱ ᱨᱮ ᱡᱟᱦᱟᱸᱭ ᱠᱚ ᱵᱤᱨᱳᱫᱷ ᱮᱫᱟ, ᱟᱫᱚ ᱱᱚᱣᱟ ᱯᱤᱪᱷᱚᱱ ᱨᱮᱫᱚ ᱟᱠᱚᱣᱟᱜ ᱛᱤᱱᱟᱹᱜ ᱜᱟᱱ ᱦᱟᱸᱜ ᱫᱤᱥ ᱦᱩᱫᱤᱥ ᱢᱮᱱᱟᱜ ᱛᱮ ᱥᱮ ᱫᱤᱥ ᱦᱩᱫᱤᱥ ᱛᱮᱠᱚ ᱵᱤᱨᱳᱫᱷᱮᱫ, ᱱᱚᱣᱟ ᱵᱤᱨᱳᱫᱷ ᱛᱟᱭᱚᱢ ᱨᱮ ᱟᱨᱦᱚᱸ ᱚᱠᱚᱭ ᱠᱚ ᱢᱮᱱᱟᱜ ᱠᱚᱣᱟ, ᱚᱱᱟ ᱦᱚᱸ ᱟᱵᱚ ᱧᱮᱞ ᱦᱩᱭᱩᱜᱼᱟ, ᱛᱩᱱᱠᱷᱤ ᱛᱚᱞᱟᱥ ᱠᱟᱛᱮ ᱵᱟᱰᱟᱭ ᱡᱚᱝ ᱦᱩᱭᱩᱜᱼᱟ᱾ ᱟᱨ ᱱᱚᱣᱟ ᱵᱤᱨᱳᱫᱷ ᱟᱵᱚ ᱡᱟᱦᱟᱸ ᱞᱮᱠᱟ ᱛᱮᱜᱮ ᱟᱵᱚᱣᱟᱜ ᱯᱚᱪᱷᱤᱢ ᱵᱟᱝᱞᱟ ᱯᱚᱱᱚᱛ ᱠᱷᱚᱱ ᱟᱨ ᱵᱟᱝ ᱚᱸᱰᱮ ᱪᱟᱞᱟᱣ ᱠᱟᱛᱮ ᱦᱚᱸ ᱱᱚᱣᱟ ᱵᱤᱨᱳᱫᱷ ᱪᱤᱠᱟᱹ ᱞᱮᱠᱟᱛᱮ ᱫᱤᱠᱩ ᱛᱮ ᱡᱟᱦᱟᱸ ᱠᱚ ᱞᱟᱹᱭᱟ ᱯᱨᱚᱛᱤᱦᱚᱛᱚ, ᱦᱮᱸ, ᱠᱚᱨᱟᱣ ᱫᱟᱲᱮᱭᱟᱜᱼᱟ ᱵᱚᱱ, ᱱᱚᱣᱟ ᱵᱤᱨᱳᱫᱷ ᱡᱟᱭᱜᱟ ᱠᱷᱚᱱ ᱩᱱᱠᱩ ᱵᱚᱱ ᱥᱟᱦᱟ ᱫᱟᱲᱮᱭᱟᱠᱚᱣᱟ, ᱱᱚᱣᱟ ᱫᱚ ᱨᱟᱹᱯᱩᱫ ᱦᱩᱭᱩᱜᱼᱟ᱾ ᱱᱚᱜᱼᱚ ᱱᱚᱣᱟᱴᱟᱜ ᱟᱵᱚᱣᱟᱜ ᱠᱟᱹᱢᱤ ᱦᱚᱨᱟ ᱢᱤᱫᱴᱮᱱ ᱥᱟᱵ ᱛᱮᱜᱮ ᱦᱩᱭᱩᱜᱼᱟ᱾ ᱦᱮᱸ, ᱱᱚᱣᱟ ᱠᱟᱹᱢᱤ ᱦᱚᱨᱟ ᱵᱚᱱ ᱥᱤᱜᱤᱞ ᱞᱮᱠᱷᱟᱱ ᱟᱫᱚ ᱠᱷᱟᱱ ᱱᱚᱜᱼᱚ ᱱᱚᱣᱟ ᱟᱞᱚ ᱥᱤᱜᱤᱞᱚᱜ ᱞᱟᱹᱜᱤᱫ ᱛᱮ, ᱱᱚᱣᱟ ᱵᱟᱧᱪᱟᱣ ᱞᱟᱹᱜᱤᱫ ᱛᱮ ᱱᱩᱠᱩ ᱦᱚᱸ ᱢᱳᱴ ᱠᱟᱛᱷᱟ ᱢᱤᱫ ᱨᱚᱠᱚᱢ ᱥᱚᱨᱠᱟᱨ ᱡᱟᱦᱟᱸ ᱞᱮᱠᱟ ᱱᱤᱛᱚᱜ ᱦᱟᱹᱨᱤᱡ ᱦᱚᱸ ᱴᱷᱤᱠ ᱴᱷᱟᱠ ᱵᱟᱭ ᱠᱷᱚᱡᱚᱜᱚᱜ ᱠᱟᱱᱟ, ᱢᱮᱱᱠᱷᱟᱱ ᱱᱚᱣᱟ ᱫᱚ ᱦᱩᱭᱩᱜ ᱠᱟᱱᱟ ᱟᱯᱱᱟᱨᱟᱜ ᱡᱟᱹᱛᱤ ᱥᱚᱛᱛᱟ ᱵᱟᱧᱪᱟᱣ ᱨᱮᱭᱟᱜ, ᱟᱯᱱᱟᱨᱟᱜ ᱩᱯᱨᱩᱢ ᱵᱟᱧᱪᱟᱣ ᱨᱮᱭᱟᱜ ᱡᱟᱦᱟᱸ ᱥᱚᱨᱠᱟᱨ ᱵᱟᱭ ᱮᱸᱰᱮᱞ ᱫᱟᱲᱮ ᱟᱠᱟᱫ ᱵᱚᱱ ᱛᱮ ᱮᱢ ᱥᱟᱹᱛ ᱟᱠᱟᱫ ᱵᱚᱱᱟ, ᱚᱱᱟ ᱛᱮᱵᱚᱱ ᱞᱟᱦᱟᱜ ᱠᱟᱱᱟ᱾ ᱱᱚᱣᱟ ᱦᱚᱸ ᱩᱱᱠᱩ ᱦᱚᱛᱮᱛᱮ ᱱᱚᱣᱟ ᱵᱟᱧᱪᱟᱣ ᱨᱮᱭᱟᱜ ᱜᱮ ᱢᱤᱫᱴᱮᱱ ᱠᱩᱨᱩᱢᱩᱴᱩ ᱠᱟᱱᱟ, ᱟᱨ ᱡᱟᱦᱟᱱᱟᱜ ᱫᱚ ᱱᱚᱣᱟ ᱫᱚ ᱵᱟᱝ ᱠᱟᱱᱟ᱾ ᱱᱚᱣᱟ ᱫᱚ ᱮᱠᱫᱚᱢ ᱵᱟᱹᱲᱤᱡ ᱜᱮ ᱦᱩᱭᱩᱜ ᱠᱟᱱᱟ᱾ ᱪᱮᱫ? ᱟᱪᱪᱷᱟ ᱜᱚᱢᱠᱮ, ᱱᱚᱜᱼᱚᱭ ᱠᱚ ᱞᱟᱹᱭ ᱦᱚᱪᱚᱭᱮᱫᱟ ᱡᱮ ᱚᱞᱪᱤᱠᱤ ᱥᱠᱨᱤᱯᱴ ᱛᱮᱢ ᱤᱭᱟᱹ ᱞᱮᱠᱷᱟᱱ, ᱢᱟᱱᱮ ᱯᱟᱲᱦᱟᱣ ᱞᱮᱱᱠᱷᱟᱱ ᱪᱟᱹᱠᱨᱤ ᱵᱟᱝ ᱦᱚᱸ ᱧᱟᱢ ᱫᱟᱲᱮᱭᱟᱜᱼᱟ᱾ ᱟᱠᱚ ᱡᱟᱦᱟᱸ ᱠᱚ ᱞᱟᱹᱞᱟᱹᱭ ᱠᱟᱱᱟ ᱫᱮᱵᱽᱱᱟᱜᱚᱨᱤ ᱪᱤᱠᱤ ᱛᱮᱢ ᱯᱟᱲᱦᱟᱣ ᱞᱮᱠᱷᱟᱱ ᱪᱟᱹᱠᱨᱤ ᱫᱚ ᱧᱟᱢᱚᱜ ᱜᱮᱭᱟ, ᱱᱚᱣᱟ ᱤᱫᱤ ᱠᱟᱛᱮ ᱟᱢ ᱪᱮᱫ ᱮᱢ ᱞᱟᱹᱭᱟ? ᱦᱳᱭ, ᱟᱫᱚ ᱱᱚᱣᱟ ᱤᱫᱤ ᱠᱟᱛᱮ ᱦᱚᱸ, ᱱᱚᱣᱟ ᱦᱚᱸ ᱟᱹᱰᱤ ᱵᱷᱩᱞ ᱠᱟᱛᱷᱟ ᱠᱟᱱᱟ᱾ ᱪᱮᱫᱟᱜ ᱥᱮ ᱵᱟᱝ, ᱛᱟᱦᱚᱞᱮ ᱠᱤ ᱡᱷᱟᱲᱠᱷᱚᱸᱰ ᱨᱮᱫᱚ ᱡᱚᱛᱚ ᱜᱮ ᱪᱟᱹᱠᱨᱤ ᱵᱟᱹᱠᱨᱤ ᱠᱚ ᱧᱟᱢ ᱠᱮᱫᱟ? ᱩᱱᱠᱩ ᱫᱚ ᱤᱝᱞᱤᱥ ᱛᱮ ᱯᱟᱲᱦᱟᱣ ᱠᱟᱛᱮ ᱥᱮ ᱱᱚᱣᱟ ᱫᱮᱵᱽᱱᱟᱜᱚᱨᱤ ᱦᱚᱨᱚᱯ ᱛᱮ ᱦᱤᱱᱫᱤ ᱯᱟᱲᱦᱟᱣ ᱠᱟᱛᱮ ᱡᱚᱛᱚ ᱜᱮ ᱪᱟᱹᱠᱨᱤ ᱵᱟᱹᱠᱨᱤ ᱠᱚ ᱧᱟᱢ ᱠᱟᱫᱟ? ᱛᱟᱦᱚᱞᱮ ᱠᱤ ᱟᱹᱰᱤ ᱡᱟᱹᱥᱛᱤ ᱠᱚ ᱱᱩᱠᱩ ᱫᱚ ᱥᱟᱱᱛᱟᱞ ᱡᱟᱹᱛ ᱨᱮᱱ ᱟᱹᱭᱩᱨᱤᱭᱟᱹ ᱞᱮᱠᱟᱛᱮ, ᱥᱮ ᱱᱩᱠᱩ ᱫᱚ ᱛᱟᱢᱟᱢ ᱫᱷᱩᱲᱤ ᱫᱷᱟᱹᱨᱛᱤ ᱥᱮ ᱵᱷᱟᱨᱚᱛ ᱫᱤᱥᱚᱢ ᱨᱮᱱ, ᱥᱤᱧᱚᱛ ᱫᱤᱥᱚᱢ ᱨᱮᱱ ᱟᱹᱭᱩᱨᱤᱭᱟᱹ ᱞᱮᱠᱟᱛᱮ ᱩᱱᱠᱩ ᱠᱚ ᱩᱫᱩᱜ ᱞᱟᱹᱜᱤᱫᱚᱜ ᱠᱟᱱᱟ? ᱚᱱᱠᱟ ᱜᱮ ᱡᱮ ᱱᱚᱜᱼᱚᱭ ᱟᱞᱮ ᱫᱚ ᱥᱟᱹᱨᱤᱜᱮ ᱨᱳᱢᱟᱱ ᱟᱠᱷᱚᱨ ᱟᱨ ᱵᱟᱝ ᱫᱚ ᱫᱮᱵᱽᱱᱟᱜᱚᱨᱤ ᱟᱠᱷᱚᱨ ᱛᱮ ᱥᱟᱱᱛᱟᱲᱤ ᱛᱮ ᱚᱞᱚᱜ ᱯᱟᱲᱦᱟᱜ ᱠᱟᱛᱮ ᱱᱩᱱᱟᱹᱜ ᱜᱟᱱ ᱞᱮ ᱞᱟᱦᱟ ᱤᱫᱤ ᱠᱟᱫᱟ, ᱱᱚᱝᱠᱟᱱᱟᱜ ᱢᱤᱫᱴᱮᱱ ᱫᱟᱹᱭᱠᱟᱹ ᱩᱱᱠᱩ ᱴᱷᱮᱱ ᱢᱮᱱᱟᱜᱼᱟ? ᱵᱟᱹᱱᱩᱜᱼᱟ, ᱪᱮᱫ ᱦᱚᱸ ᱵᱟᱹᱱᱩᱜᱼᱟ᱾ ᱟᱫᱚ ᱱᱚᱣᱟ ᱫᱚ ᱢᱚᱱ ᱜᱚᱲᱟ ᱠᱟᱛᱷᱟ ᱠᱟᱱᱟ᱾ ᱱᱚᱣᱟ ᱢᱚᱱ ᱜᱚᱲᱟ ᱠᱟᱛᱷᱟ ᱛᱮᱫᱚ ᱚᱠᱚᱭ ᱦᱚᱸ ᱟᱞᱚᱵᱚᱱ ᱵᱤᱵᱷᱨᱟᱱᱛᱚᱜ ᱢᱟ᱾ ᱟᱵᱚᱣᱟᱜ ᱚᱠᱟᱴᱟᱜ ᱠᱟᱱᱟ ᱪᱤᱠᱤ, ᱱᱚᱣᱟ ᱫᱚ ᱢᱤᱫ ᱵᱟᱨ ᱦᱚᱲᱟᱜ ᱠᱟᱹᱢᱤ ᱫᱚ ᱵᱟᱝ ᱠᱟᱱᱟ᱾ ᱱᱚᱣᱟ ᱫᱚ ᱟᱹᱰᱤ ᱟᱭᱢᱟ ᱫᱤᱠᱩ ᱦᱚᱲ, ᱟᱹᱰᱤ ᱟᱭᱢᱟ ᱨᱚᱠᱚᱢ ᱯᱚᱱᱰᱤᱛ ᱠᱚ ᱱᱚᱣᱟ ᱨᱮᱭᱟᱜ ᱥᱤᱵᱤᱞ ᱥᱚᱲᱚᱢ, ᱵᱩᱜᱤ ᱵᱟᱹᱲᱤᱡ ᱡᱚᱛᱚ ᱠᱤᱪᱷᱩ ᱵᱤᱪᱟᱹᱨ ᱵᱷᱟᱵᱽᱱᱟ ᱵᱤᱥᱞᱮᱥᱚᱱ ᱠᱟᱛᱮ ᱱᱚᱣᱟ ᱫᱚᱵᱚᱱ ᱟᱯᱱᱟᱨ ᱠᱟᱫᱟ ᱥᱮ ᱠᱷᱟᱹᱛᱤᱨᱟᱜ ᱛᱮᱜᱮ ᱱᱩᱱᱟᱹᱜ ᱥᱟᱺᱜᱤᱧ ᱞᱟᱦᱟ ᱤᱫᱤ ᱠᱟᱱᱟ᱾ ᱱᱚᱣᱟ ᱠᱷᱚᱱ ᱥᱟᱦᱟᱜ ᱨᱮᱭᱟᱜ ᱚᱠᱟ ᱡᱟᱭᱜᱟ ᱵᱟᱹᱱᱩᱜᱼᱟ᱾ ᱟᱨ ᱡᱟᱦᱟᱸᱭ ᱠᱚ ᱵᱷᱩᱞ ᱠᱚ ᱵᱩᱡᱷᱟᱹᱣ ᱮᱫᱟ, ᱟᱯᱮ ᱦᱚᱸ ᱱᱚᱣᱟ ᱵᱷᱩᱞ ᱵᱩᱡᱷᱟᱹᱣ ᱡᱟᱭᱜᱟ ᱠᱷᱚᱱ ᱫᱚ ᱟᱯᱮ ᱥᱟᱦᱟᱜ ᱛᱟᱵᱚᱱ ᱯᱮ᱾ ᱴᱷᱤᱠ ᱜᱮᱭᱟ ᱜᱚᱢᱠᱮ, ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ᱾